ᱦᱮᱞᱳ ᱜᱟᱭᱤᱥ, ᱟᱨ ᱧᱮᱞᱤᱧ ᱯᱮ, ᱛᱮᱦᱮᱧ ᱫᱚ ᱫᱟᱜ ᱠᱚ ᱵᱷᱟᱹᱨᱤᱭᱟᱹ ᱦᱚᱪᱚᱧ ᱠᱟᱱᱟ, ᱦᱚᱪᱚᱧ ᱠᱟᱱᱟ ᱠᱚ ᱫᱟᱜ᱾ ᱱᱚᱜᱼᱚᱭ ᱛᱮ ᱜᱟᱹᱪᱷᱤ ᱦᱮᱱᱟᱜ ᱛᱟᱞᱮᱭᱟ, ᱵᱮᱸᱜᱟᱲ ᱞᱮ ᱨᱚᱦᱚᱭ ᱠᱟᱫᱟ ᱛᱷᱚᱲᱟ ᱜᱟᱱ, ᱚᱱᱟ ᱫᱟᱜ ᱫᱩᱞ ᱦᱩᱭᱩᱜᱼᱟ᱾ ᱯᱷᱟᱭᱱᱟᱞᱤ ᱫᱟᱜ ᱜᱚᱜ ᱤᱧ ᱪᱟᱞᱟᱜ ᱠᱟᱱᱟ᱾ ᱟᱨ ᱚᱱᱟ ᱠᱩᱧ ᱯᱮ ᱧᱮᱞ ᱠᱟᱜ ᱛᱟᱞᱮᱭᱟ ᱰᱟᱹᱰᱤ, ᱚᱱᱟ ᱚᱸᱰᱮ ᱜᱮ ᱫᱟᱜ ᱜᱚᱜ ᱤᱧ ᱪᱟᱞᱟᱜ ᱠᱟᱱᱟ᱾ ᱱᱚᱜᱼᱚᱭ ᱠᱩᱧ ᱫᱚᱦᱚ ᱠᱟᱜ ᱛᱟᱭᱚᱢ ᱥᱮᱫ ᱨᱮ ᱴᱷᱤᱠ᱾ ᱦᱟᱹᱴ ᱭᱟ, ᱵᱟᱡᱟᱜ ᱠᱟᱱ ᱛᱤᱧᱟᱹ᱾ ᱦᱮᱸ, ᱯᱷᱟᱭᱱᱟᱞᱤ ᱱᱚᱛᱮ ᱠᱷᱚᱱ ᱧᱮᱞ ᱯᱮ, ᱱᱚᱛᱮᱧ ᱪᱟᱞᱟᱜ ᱠᱟᱱᱟ᱾ ᱟᱨ ᱫᱟᱜ ᱟᱹᱰᱤ ᱤᱭᱟᱹ ᱠᱚ ᱜᱚᱜ ᱦᱚᱪᱚᱧ᱾ ᱪᱮᱫᱟᱜ ᱵᱟᱢ ᱜᱚᱜ ᱞᱮᱠᱷᱟᱡ ᱫᱚ ᱪᱤᱠᱟᱹ ᱯᱚᱴᱟᱣᱟ ᱵᱮᱸᱜᱟᱲ ᱠᱚ, ᱟᱹᱞᱩ ᱠᱚ? ᱟᱨ ᱨᱮᱸᱜᱮᱡ ᱦᱚᱲ ᱫᱚ ᱛᱷᱚᱲᱟ ᱢᱩᱥᱠᱤᱞ ᱧᱚᱜ ᱜᱮᱭᱟ ᱡᱟᱦᱟᱱᱟᱜ ᱠᱟᱹᱢᱤ ᱜᱮ᱾ ᱱᱤᱡᱮ ᱛᱮᱜᱮ ᱠᱟᱢ ᱦᱩᱭᱩᱜ ᱛᱟᱢᱟ᱾ ᱠᱤᱥᱟᱹᱬ ᱦᱚᱲᱮᱢ ᱛᱟᱦᱮᱱ ᱠᱷᱟᱡ ᱛᱟᱦᱚᱞᱮ ᱡᱟᱦᱟᱱᱟᱜ ᱮᱢ ᱪᱤᱠᱟᱹᱭᱟ, ᱢᱚᱛᱞᱚᱵ ᱫᱟᱜ ᱵᱟᱝ ᱜᱚᱜ ᱞᱟᱹᱜᱤᱫ ᱛᱮ ᱡᱟᱦᱟᱱᱟᱜ ᱢᱚᱴᱚᱨ ᱥᱮ ᱡᱟᱦᱟᱱᱟᱜ ᱮᱢ ᱠᱤᱨᱤᱧ ᱠᱟᱜᱼᱟ᱾ ᱟᱨ ᱨᱮᱸᱜᱮᱡ ᱦᱚᱲ ᱫᱚ ᱫᱟᱜ ᱜᱚᱜ ᱠᱟᱛᱮ ᱜᱮ ᱡᱟᱦᱟᱱᱟᱜ ᱪᱤᱠᱟᱹ ᱦᱩᱭᱩᱜ ᱛᱟᱢᱟ, ᱟᱹᱞᱩ ᱠᱚᱢ ᱯᱚᱴᱟᱣ ᱪᱮ ᱵᱮᱸᱜᱟᱲ ᱠᱚᱢ ᱯᱚᱴᱟᱣ᱾ ᱟᱨ ᱯᱷᱟᱭᱱᱟᱞᱤ ᱱᱚᱰᱮ ᱦᱚᱸᱠᱚ ᱪᱟᱹᱞᱩ ᱟᱠᱟᱫ ᱜᱮᱭᱟ, ᱩᱫᱩᱜ ᱯᱮ ᱦᱟᱸᱜ, ᱱᱚᱰᱮ ᱥᱟᱰᱮᱜ ᱠᱟᱱᱟ᱾ ᱟᱨ ᱩᱫᱩᱜ ᱯᱮᱭᱟᱹᱧ ᱠᱤᱥᱟᱹᱬ ᱦᱚᱲᱟᱜ ᱠᱟᱢ ᱫᱚ ᱚᱱᱠᱟ ᱛᱟᱦᱮᱱᱟ, ᱡᱮᱢᱚᱱ ᱡᱟᱦᱟᱱᱟᱜ ᱵᱷᱟᱨᱤ ᱥᱟᱢᱟᱱ ᱵᱟᱠᱚ ᱠᱟᱹᱢᱤᱭᱟ, ᱦᱟᱞᱠᱟ ᱦᱟᱞᱠᱟ ᱥᱟᱢᱟᱱ ᱠᱚ ᱠᱟᱹᱢᱤᱭᱟ, ᱠᱟᱢᱟᱠᱚ᱾ ᱟᱨ ᱨᱮᱸᱜᱮᱡ ᱦᱚᱲ ᱫᱚ ᱠᱚᱴᱷᱤᱱ ᱠᱷᱚᱱ ᱠᱚᱴᱷᱤᱱ ᱠᱟᱢ ᱦᱚᱸᱠᱚ ᱥᱟᱢᱱᱟ ᱫᱟᱲᱮᱭᱟᱜᱼᱟ᱾ ᱟᱨ ᱠᱤᱥᱟᱹᱬ ᱦᱚᱲ ᱫᱚ ᱚᱱᱠᱟ ᱵᱟᱠᱚ ᱠᱟᱹᱢᱤᱭᱟ᱾ ᱟᱨ ᱱᱚᱜᱼᱚᱭ ᱱᱚᱰᱮ ᱯᱮ ᱧᱮᱞᱮᱫ ᱠᱟᱱ ᱢᱚᱴᱚᱨ ᱠᱚ ᱯᱷᱤᱴᱤᱝ ᱟᱠᱟᱫᱟ ᱟᱨ ᱟᱹᱞᱩ ᱨᱮᱠᱚ ᱯᱟᱴᱟᱭᱮᱫ ᱠᱟᱱᱟ᱾ ᱱᱚᱣᱟ ᱫᱚ ᱠᱤᱥᱟᱹᱬ ᱦᱚᱲᱟᱜ ᱠᱟᱢ ᱠᱟᱱᱟ, ᱛᱟᱠᱤ ᱫᱟᱜ ᱜᱚᱜ ᱵᱟᱝ ᱦᱩᱭᱩᱜ᱾ ᱟᱨ ᱨᱮᱸᱜᱮᱡ ᱦᱚᱲᱟᱜ ᱠᱟᱢ ᱫᱚ ᱱᱚᱛᱮ ᱯᱮ ᱧᱮᱞᱮᱫ ᱠᱟᱱ ᱛᱤᱧ ᱴᱤᱢ ᱞᱟᱹᱭ ᱛᱤᱧ ᱦᱮᱡ ᱟᱠᱟᱱ ᱫᱟᱜ ᱜᱚᱜ ᱱᱚᱰᱮ᱾ ᱟᱨ ᱱᱚᱰᱮᱱᱟᱜ ᱫᱟᱜ ᱨᱟᱠᱟᱵ ᱠᱟᱛᱮ ᱜᱤᱧ ᱤᱫᱤᱭᱟ, ᱜᱚᱜ ᱠᱟᱛᱮ ᱦᱟᱸᱜ ᱧᱮᱞᱤᱧ ᱯᱮ᱾ ᱴᱤᱱ ᱤᱧ ᱫᱚᱦᱚ ᱠᱟᱫᱟ, ᱯᱩᱨᱟᱹᱧ ᱥᱮᱴᱤᱝ ᱟᱠᱟᱫᱟ᱾ ᱱᱚᱰᱮ ᱫᱟᱜ ᱤᱧ ᱯᱮᱨᱮᱡᱟ, ᱛᱟᱨᱯᱚᱨᱮ ᱟᱨᱦᱚᱸ ᱫᱟᱜ ᱜᱚᱜ ᱠᱟᱛᱮᱧ ᱪᱷᱩᱴᱟᱹᱜᱼᱟ ᱦᱟᱸᱜ᱾ ᱧᱮᱞ ᱯᱮ, ᱠᱚᱱᱴᱤᱱᱤᱭᱩ ᱛᱟᱦᱮᱱ ᱯᱮ ᱵᱞᱚᱜ ᱨᱮ᱾ ᱯᱷᱟᱭᱱᱟᱞᱤ ᱱᱚᱰᱮ ᱯᱮ ᱧᱮᱞᱮᱫ ᱠᱟᱱ ᱫᱟᱜ ᱤᱧ ᱯᱮᱨᱮᱡ ᱠᱮᱫᱟ᱾ ᱱᱚᱜᱼᱚᱭ ᱱᱚᱛᱮ ᱯᱮ ᱧᱮᱞᱮᱫ ᱠᱟᱱ ᱵᱟᱱᱟᱨ ᱴᱤᱱ ᱨᱤᱧ ᱯᱮᱨᱮᱡ ᱠᱮᱫᱟ, ᱱᱚᱣᱟ ᱦᱚᱸ ᱱᱚᱣᱟᱧ ᱯᱮᱨᱮᱡ ᱠᱮᱫᱟ᱾ ᱟᱨ ᱱᱚᱣᱟ ᱜᱤᱧ ᱤᱫᱤᱭᱟ ᱦᱟᱸᱜ, ᱟᱨ ᱜᱚᱜ ᱠᱟᱛᱮᱧ ᱤᱫᱤᱭᱟ᱾ ᱟᱨ ᱵᱞᱚᱜ ᱨᱮ ᱠᱚᱱᱴᱤᱱᱤᱭᱩ ᱛᱟᱦᱮᱱ ᱯᱮ᱾ ᱜᱚᱜ ᱠᱟᱛᱮᱧ ᱥᱟᱵ ᱫᱟᱲᱮᱭᱟᱜᱼᱟ ᱥᱮ ᱵᱟᱝ ᱠᱮᱢᱮᱨᱟ ᱠᱚ, ᱜᱮᱨᱮᱱᱴᱤ ᱵᱟᱹᱧ ᱞᱟᱹᱭ ᱫᱟᱲᱮᱭᱟᱜ ᱠᱟᱱᱟ, ᱵᱟᱴ ᱠᱳᱥᱤᱥ ᱟᱹᱧ᱾ ᱟᱨ ᱫᱟᱜ ᱜᱚᱜ ᱟᱨ ᱠᱮᱢᱮᱨᱟ ᱥᱟᱵ ᱛᱷᱚᱲᱟ ᱢᱩᱥᱠᱤᱞ ᱧᱚᱜ ᱤᱧ ᱵᱩᱡᱷᱟᱹᱣ ᱮᱫᱟ᱾ ᱱᱚᱜᱼᱚᱭ ᱯᱮ ᱧᱮᱞᱮᱫᱼᱟ᱾ ᱟᱨ ᱯᱷᱟᱭᱱᱟᱞ ᱤᱫᱤ ᱦᱩᱭᱩᱜᱼᱟ ᱱᱚᱣᱟ ᱫᱟᱜ ᱜᱮ ᱜᱚᱜ ᱠᱟᱛᱮ᱾ ᱟᱨ ᱯᱷᱟᱭᱱᱟᱞ ᱱᱚᱜᱼᱚᱭ ᱱᱚᱛᱮ ᱵᱮᱸᱜᱟᱲ ᱠᱚ ᱫᱟᱜ ᱞᱮ ᱫᱩᱞᱟᱜ ᱠᱟᱱᱟ᱾ ᱱᱚᱛᱮᱢ ᱫᱩᱞ ᱫᱟ ᱵᱟᱝ? ᱟᱨ ᱱᱚᱜᱼᱚᱭ ᱱᱚᱛᱮ ᱥᱟᱨᱮᱡ ᱠᱟᱱᱟ᱾ ᱦᱮᱸ, ᱟᱨ ᱱᱚᱣᱟ ᱠᱚ ᱡᱚᱛᱚ ᱞᱮ ᱫᱩᱞᱟᱜᱼᱟ᱾ ᱴᱳᱴᱟᱞ ᱱᱚᱣᱟ ᱠᱚᱨᱮ ᱞᱮ ᱫᱩᱞᱟᱜᱼᱟ᱾ ᱟᱨ ᱫᱟᱜ ᱤᱧ ᱟᱹᱜᱩᱭᱮᱫ ᱠᱟᱱᱟ ᱜᱚᱜ ᱠᱟᱛᱮ᱾ ᱜᱚᱜ ᱜᱚᱜ ᱛᱤᱧ ᱞᱟᱸᱜᱟ ᱪᱟᱵᱟᱭᱮᱱᱟ᱾ ᱟᱨ ᱦᱟᱱᱟ ᱯᱚᱣᱟᱜ ᱦᱚᱸ ᱛᱷᱚᱲᱟ ᱛᱷᱚᱲᱟ ᱫᱩᱞᱟᱜᱼᱟ, ᱦᱮᱸ? ᱦᱮᱸ ᱛᱚ, ᱟᱨ ᱢᱤᱫ ᱫᱚᱢ ᱜᱮ᱾ ᱟᱨ ᱱᱚᱣᱟ ᱠᱚᱨᱮ ᱧᱮᱞ ᱯᱮ, ᱵᱟᱝ ᱫᱩᱞᱟ ᱱᱚᱛᱮ ᱫᱚ, ᱟᱨ ᱱᱚᱜᱼᱚᱭ ᱱᱚᱛᱮ ᱫᱚᱞᱮ ᱫᱩᱞ ᱠᱟᱣᱫᱟ᱾ ᱦᱮᱸ, ᱟᱨ ᱦᱟᱱᱟ ᱦᱟᱱᱛᱮ ᱯᱚᱣᱟᱜ ᱵᱟᱝ ᱫᱩᱞᱟ, ᱚᱱᱟ ᱠᱚ ᱴᱳᱴᱟᱞ ᱫᱩᱞ ᱦᱩᱭᱩᱜᱼᱟ ᱡᱚᱛᱚ᱾ ᱫᱟᱨᱮ ᱠᱷᱟᱡ ᱪᱤᱠᱟᱹᱜᱼᱟ? ᱫᱟᱜ ᱵᱚᱱ ᱫᱩᱞᱟᱜ ᱠᱟᱱᱟ, ᱵᱟᱝ ᱫᱟᱨᱮᱜᱼᱟ᱾ ᱟᱨ ᱧᱮᱞ ᱯᱮ, ᱟᱨ ᱢᱤᱫ ᱫᱚᱢᱤᱧ ᱪᱷᱩᱴᱟᱹᱜᱼᱟ᱾ ᱟᱨ ᱢᱤᱫ ᱫᱚᱢᱤᱧ ᱟᱹᱜᱩᱭᱟ᱾ ᱜᱚᱜ ᱠᱟᱛᱮ ᱜᱚᱨᱚᱢ ᱜᱚᱨᱚᱢ ᱵᱩᱡᱩᱜ ᱠᱟᱱᱟ᱾ ᱟᱨ ᱜᱚᱜ ᱠᱟᱛᱮ ᱠᱮᱢᱮᱨᱟ ᱵᱟᱹᱧ ᱫᱟᱲᱮᱭᱟᱜ ᱠᱟᱱᱟ, ᱪᱮᱫᱟᱜ ᱥᱮ ᱥᱟᱵ ᱦᱩᱭᱩᱜ ᱠᱟᱱᱟ ᱥᱮ ᱵᱟᱱᱟᱨ ᱱᱟᱠᱷᱟ, ᱚᱱᱟ ᱥᱟᱵᱟᱹᱧ ᱪᱤᱠᱟᱹᱛᱮ? ᱚᱱᱟ ᱤᱭᱟᱹᱛᱮ ᱵᱟᱹᱧ ᱥᱟᱵ ᱠᱟᱛᱮ ᱫᱚ ᱵᱟᱹᱧ ᱠᱮᱢᱮᱨᱟ ᱫᱟᱲᱮᱭᱟᱜ ᱠᱟᱱᱟ, ᱫᱟᱜ ᱜᱚᱜ ᱠᱟᱛᱮ᱾ ᱟᱨ ᱵᱟᱝᱠᱷᱟᱱ ᱟᱥᱠᱮᱛ ᱫᱚ ᱟᱞᱚᱯᱮ ᱵᱩᱡᱷᱟᱹᱣᱟ᱾ ᱵᱚᱦᱩᱛ ᱤᱧ ᱢᱮᱦᱱᱚᱛᱮᱫ ᱠᱟᱱᱟ, ᱫᱚᱢᱮᱧ ᱢᱮᱦᱱᱚᱛᱮᱫ ᱠᱟᱱᱟ᱾ ᱟᱹᱰᱤ ᱡᱳᱨ ᱠᱚ ᱠᱟᱹᱢᱤ ᱦᱚᱪᱚᱧᱟ ᱤᱧ ᱫᱚ᱾ ᱤᱧ ᱦᱚᱸ ᱵᱞᱚᱜ ᱦᱚᱸ ᱵᱟᱹᱧ ᱟᱲᱟᱜ ᱠᱟᱱᱟ, ᱪᱮᱫᱟᱜ? ᱜᱟᱹᱭ ᱜᱩᱯᱤ ᱱᱤᱛᱚᱝ ᱫᱚ ᱵᱚᱞ ᱠᱟᱹᱧ ᱠᱟᱱᱟ ᱥᱮᱛᱟᱜ ᱟᱹᱭᱩᱵ, ᱥᱮᱛᱟᱜ ᱟᱹᱭᱩᱵ᱾ ᱟᱨ ᱱᱤᱛᱚᱝ ᱢᱟ ᱱᱚᱜᱼᱚᱭ ᱫᱟᱜ ᱤᱧ ᱜᱚᱜ ᱟᱭ ᱠᱟᱱ᱾ ᱱᱚᱝᱠᱟᱱᱟᱜ ᱯᱚᱨᱤᱥᱛᱷᱤᱛᱤ᱾ ᱥᱟᱨ ᱠᱚ ᱮᱢᱟᱣ ᱠᱟᱹᱫᱤᱧ, ᱚᱱᱮ ᱫᱟᱜ ᱜᱚᱜ ᱪᱟᱞᱟᱜ ᱠᱟᱹᱢᱤ ᱛᱮᱜᱮ᱾ ᱟᱨ ᱵᱟᱝᱠᱷᱟᱡ ᱜᱟᱹᱭ ᱜᱩᱯᱤ, ᱥᱮᱛᱟᱜ ᱦᱚᱸ ᱜᱟᱹᱭ ᱜᱩᱯᱤ, ᱟᱹᱭᱩᱵ ᱥᱮᱫ ᱦᱚᱸ ᱜᱟᱹᱭ ᱜᱩᱯᱤ, ᱜᱚᱴᱟ ᱫᱤᱱ ᱵᱷᱳᱨ ᱜᱟᱹᱭ ᱜᱩᱯᱤ ᱦᱩᱭᱩᱜᱼᱟ, ᱜᱟᱹᱭ ᱟᱨ ᱜᱩᱯᱤ, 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 ᱜᱩᱯᱤ᱾ ᱟᱨ ᱥᱮᱴᱮᱨ ᱮᱱᱟ ᱦᱟᱸᱜ, ᱢᱟᱱᱮ, ᱧᱮᱞ ᱛᱟᱵᱚᱱ ᱯᱮ᱾ ᱯᱷᱟᱭᱱᱟᱞᱤ ᱱᱤᱛᱚᱜ ᱫᱚ ᱰᱳᱞ ᱦᱚᱸᱧ ᱤᱫᱤ ᱛᱚᱨᱟᱭᱮᱫ ᱠᱟᱱᱟ, ᱚᱸᱰᱮᱧ ᱞᱟᱜᱟᱣ ᱠᱮᱫᱼᱟ᱾ ᱟᱨ ᱱᱚᱜᱼᱚᱭ ᱯᱮ ᱧᱮᱞᱮᱫ ᱠᱟᱱᱟ, ᱟᱨ ᱵᱟᱱᱟᱨᱤᱧ ᱤᱫᱤ ᱛᱚᱨᱟᱭᱟ ᱱᱤᱛᱚᱜ ᱫᱚ, ᱰᱳᱞ ᱠᱷᱚᱱ ᱫᱟᱜ ᱦᱚᱸᱧ ᱤᱫᱤ ᱛᱚᱨᱟᱭᱟ᱾ ᱟᱨ ᱱᱤᱛᱚᱜ ᱞᱟᱥᱴ ᱴᱟᱭᱤᱢ ᱜᱮ ᱛᱟᱦᱮᱸ ᱠᱟᱱᱟ ᱱᱤᱛᱚᱜ ᱤᱫᱤ ᱨᱮᱱᱟᱜ ᱞᱟᱥᱴ ᱫᱚᱢ᱾ ᱟᱨ ᱪᱚᱞᱚ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱫᱮᱠᱷᱟᱣ ᱯᱮ ᱦᱟᱸᱜ᱾ ᱟᱨ ᱜᱚᱜ ᱠᱟᱨᱮᱜᱟ᱾ ᱯᱳᱣᱟᱜ ᱥᱮᱫ ᱮᱢ ᱫᱩᱞᱟ ᱵᱟᱝ? ᱦᱟᱱᱛᱮ᱾ ᱟᱨ ᱯᱷᱟᱭᱱᱟᱞᱤ ᱱᱤᱛᱚᱜ ᱫᱚ ᱤᱱᱟᱹᱜ ᱜᱤᱧ ᱟᱹᱜᱩᱭᱟ᱾ ᱟᱨ ᱜᱚᱴᱟ ᱫᱩᱞ ᱨᱮᱰᱤ ᱦᱩᱭᱱᱟ, ᱱᱚᱣᱟ ᱠᱚᱨᱮ ᱵᱟᱹᱠᱤ ᱦᱮᱱᱟᱜᱼᱟ ᱯᱳᱣᱟᱜ᱾ ᱦᱮᱸ᱾ ᱟᱨ ᱱᱚᱰᱮ ᱱᱤᱛᱚᱜ ᱫᱩᱞᱟᱜ ᱦᱩᱭᱩᱜᱼᱟ᱾ ᱟᱨ ᱤᱧ ᱟᱹᱜᱩ ᱠᱮᱫᱟ ᱰᱳᱞ ᱠᱚ᱾ ᱯᱮ ᱧᱮᱞᱮᱫ ᱠᱷᱟᱱ ᱱᱚᱜᱼᱚᱭ ᱱᱚᱣᱟ ᱰᱳᱞ ᱦᱚᱸᱧ ᱟᱹᱜᱩ ᱠᱮᱫᱟ ᱵᱟᱱᱟᱨ, ᱟᱨ ᱴᱤᱱ ᱫᱟᱜ ᱦᱚᱸ᱾ ᱤᱱᱟᱹᱜ ᱜᱤᱧ ᱟᱹᱜᱩᱭᱟ ᱱᱤᱛᱚᱜ ᱫᱚ᱾ ᱟᱡ ᱢᱟᱢᱟ ᱵᱟ ᱚᱠᱟ ᱠᱷᱚᱡ ᱪᱚ ᱟᱹᱜᱩ ᱞᱮᱫᱟ᱾ ᱯᱩᱨᱟᱹ ᱠᱚᱢᱯᱞᱤᱴ ᱮᱱᱟ᱾ ᱚᱠᱟ ᱠᱷᱚᱡ ᱪᱚ᱾ ᱟᱨ ᱱᱤᱛᱚᱜ ᱫᱚ ᱤᱱᱟᱹᱜ ᱜᱤᱧ ᱤᱫᱤᱭᱟ᱾ ᱴᱤᱱ ᱫᱟᱜ ᱟᱨ ᱱᱚᱣᱟᱴᱟᱜ ᱦᱚᱸ ᱦᱚᱭ ᱛᱟᱯᱮ, ᱦᱮᱸ? ᱰᱳᱞ ᱤᱧ ᱤᱫᱤ ᱠᱟᱜ ᱠᱟᱱᱟ᱾ ᱟᱨ ᱰᱷᱟᱵᱽᱨᱟ ᱦᱚᱸ ᱮᱢ ᱤᱫᱤ ᱠᱟᱜᱼᱟ? ᱰᱷᱟᱵᱽᱨᱟ ᱠᱚ ᱤᱫᱤ ᱢᱮ᱾ ᱪᱟᱞᱟᱜ ᱤᱧ ᱜᱟᱹᱰᱤ᱾ ᱦᱮᱸ? ᱜᱟᱹᱰᱤ ᱴᱷᱮᱱ ᱪᱟᱞᱟᱜ? ᱦᱮᱸ, ᱫᱟᱠᱟ ᱤᱥᱤᱱ ᱦᱩᱭᱩᱜᱼᱟ᱾ ᱟᱨ ᱜᱟᱹᱰᱤ ᱴᱷᱮᱱ ᱤᱧ ᱪᱟᱞᱟᱜᱼᱟ ᱱᱤᱛᱚᱜ ᱫᱚ᱾ ᱱᱚᱣᱟ ᱠᱟᱢ ᱥᱟᱹᱛ ᱠᱷᱟᱡ ᱜᱟᱹᱰᱤ ᱴᱷᱮᱱ ᱤᱧ ᱪᱟᱞᱟᱜᱼᱟ᱾ ᱦᱟᱴ ᱯᱟᱴᱟᱜ ᱠᱟᱱᱟ ᱴᱤᱱ ᱜᱮ᱾ ᱟᱨ ᱱᱤᱛᱚᱝ ᱫᱚ ᱜᱟᱹᱭ ᱴᱷᱮᱱ ᱪᱟᱞᱟᱜ ᱦᱩᱭᱩᱜᱼᱟ᱾ ᱡᱚᱢ ᱠᱩᱥᱤ ᱠᱟᱛᱮ ᱟᱨᱦᱚᱸ ᱠᱟᱢ᱾ ᱚᱲᱟᱜ ᱥᱮᱫ᱾ ᱫᱮᱨ ᱦᱩᱭᱮᱱᱟ᱾ ᱟᱹᱰᱤ ᱜᱚᱨᱚᱢ ᱠᱟᱱᱟ᱾ ᱜᱚᱜ ᱠᱟᱛᱮ ᱜᱚᱨᱚᱢ ᱮᱱ ᱠᱷᱟᱡ ᱱᱚᱰᱮ ᱜᱮ ᱴᱷᱮᱡ ᱠᱟᱜ ᱦᱩᱭᱩᱜᱼᱟ᱾ ᱵᱟᱥ ᱠᱚᱱᱴᱤᱱᱤᱭᱩ ᱠᱷᱟᱱ ᱫᱚ ᱜᱟᱹᱭ ᱴᱷᱮᱡ ᱤᱧ ᱪᱟᱞᱟᱜᱼᱟ᱾ ᱱᱤᱛᱚᱜ ᱫᱚ ᱜᱟᱹᱭ ᱮᱥᱮᱫ ᱦᱩᱭᱩᱜ ᱛᱤᱧᱟᱹ᱾ ᱟᱨᱦᱚᱸ ᱠᱟᱹᱢᱤ ᱟᱨ ᱠᱟᱹᱢᱤ᱾ ᱯᱷᱟᱭᱱᱟᱞᱤ ᱱᱚᱜᱼᱚᱭ ᱱᱚᱛᱮ ᱜᱮᱞᱮ ᱟᱹᱜᱩ ᱟᱠᱟᱫ ᱠᱚᱣᱟ᱾ ᱱᱚᱜᱼᱚᱭ ᱯᱮ ᱧᱮᱞᱮᱫ ᱠᱟᱱ, ᱱᱚᱛᱮ ᱯᱷᱮᱨᱟᱣ ᱠᱟᱫᱮᱭᱟᱹᱧ, ᱦᱮᱡ ᱟᱠᱟᱱ ᱛᱟᱦᱮᱸᱫ᱾ ᱟᱨ ᱱᱚᱜᱼᱚᱭ ᱱᱚᱛᱮ ᱰᱟᱹᱝᱨᱤ ᱠᱚ ᱦᱮᱱᱟᱜ ᱠᱚᱣᱟ᱾ ᱟᱨ ᱱᱚᱜᱼᱚᱭ ᱛᱮ ᱱᱚᱰᱮᱧ ᱫᱩᱲᱩᱵ ᱠᱟᱱ ᱛᱟᱦᱮᱸᱫ, ᱯᱮ ᱧᱮᱞᱤᱧ ᱠᱟᱱ ᱜᱮᱭᱟ᱾ ᱠᱟᱹᱢᱤ ᱟᱨ ᱠᱟᱹᱢᱤ ᱛᱮᱜᱮ ᱛᱟᱦᱮᱸ ᱠᱟᱱᱟ᱾ ᱟᱨ ᱱᱚᱜᱼᱚᱭ ᱱᱚᱛᱮ ᱰᱟᱹᱝᱨᱤ ᱦᱮᱱᱟᱜ ᱠᱚ ᱛᱟᱞᱮᱭᱟ, ᱞᱟᱦᱟ ᱥᱮᱫ ᱧᱮᱞ ᱯᱮ ᱩᱱᱠᱩ᱾ ᱟᱨ ᱵᱟᱥ ᱤᱫᱤ ᱠᱚᱣᱟᱞᱮ ᱦᱟᱸᱜ ᱱᱤᱛᱚᱜ ᱵᱮᱨ ᱦᱚᱸ ᱟᱹᱭᱩᱵᱚᱜ ᱠᱟᱱᱟ, ᱱᱚᱛᱮ ᱯᱮ ᱧᱮᱞ ᱠᱟᱱ ᱱᱤᱭᱟᱹ ᱟᱨᱟᱜ ᱜᱟᱱ, ᱟᱨᱟᱜ ᱜᱮ ᱱᱟᱥᱮᱱᱟᱜ, ᱟᱨ ᱤᱫᱤ ᱦᱩᱭᱩᱜᱼᱟ ᱱᱤᱛᱚᱜ ᱫᱚ᱾ ᱟᱨ ᱚᱲᱟᱜ ᱛᱮ ᱤᱫᱤ ᱦᱩᱭᱩᱜᱼᱟ᱾ ᱧᱮᱞ ᱯᱮ, ᱵᱞᱚᱜ ᱨᱮ ᱠᱚᱱᱴᱤᱱᱤᱭᱩ ᱛᱟᱦᱮᱱᱚᱜ ᱯᱮ᱾ ᱰᱟᱹᱝᱨᱤ ᱦᱮᱱᱟᱜ ᱠᱚᱣᱟ, ᱱᱚᱣᱟ ᱰᱟᱹᱝᱨᱤ᱾ ᱪᱚᱞᱚ, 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 ᱚᱲᱟᱜ ᱵᱚᱱ ᱤᱫᱤ ᱠᱚᱣᱟ᱾ ᱵᱟᱭ ᱠᱟᱢᱟ᱾